ᱵᱚᱱ᱾ ᱟᱨ ᱚᱱᱟᱨᱮ ᱟᱵᱚ ᱜᱷᱟᱨᱚᱸᱡᱽ ᱨᱮ ᱡᱷᱟᱜᱽᱲᱟ ᱦᱩᱭᱩᱜᱼᱟ, ᱵᱮᱥᱩᱞᱩᱠ ᱦᱩᱭᱩᱜᱼᱟ, ᱞᱟᱹᱲᱦᱟᱹᱭ ᱦᱩᱭᱩᱜᱼᱟ᱾ ᱦᱩᱭᱩᱜᱼᱟ ᱥᱮ ᱵᱟᱝ? ᱦᱩᱭᱩᱜᱼᱟ᱾ ᱟᱨ ᱚᱱᱠᱟᱛᱮ ᱟᱵᱚ ᱫᱚ ᱚᱱᱟ ᱚᱠᱟ ᱵᱚᱱ ᱡᱮᱨᱮᱫ ᱟᱠᱟᱫ ᱚᱱᱟ ᱢᱳᱢᱵᱟᱛᱤ ᱡᱮᱨᱮᱫ ᱜᱮᱵᱚᱱ ᱫᱚᱦᱚᱭᱟ, ᱵᱟᱵᱚᱱ ᱧᱩᱛ ᱦᱚᱪᱚᱭᱟ, ᱵᱟᱵᱚᱱ ᱤᱬᱤᱡ ᱦᱚᱪᱚᱭᱟ, ᱡᱮᱢᱚᱱ ᱚᱱᱟ ᱫᱚ ᱡᱟᱭᱡᱩᱜᱽ ᱦᱟᱹᱵᱤᱡ ᱢᱟᱨᱥᱟᱞ ᱜᱮ ᱛᱟᱦᱮᱱ ᱛᱟᱵᱚᱱ᱾ ᱟᱵᱚ ᱫᱚ ᱤᱥᱥᱚᱨ ᱥᱟᱹᱨᱤᱜᱮ, ᱤᱧ ᱫᱚ ᱡᱟᱜᱮᱧ ᱫᱤᱥᱟᱹ ᱦᱚᱪᱚ ᱵᱚᱱᱟ, ᱤᱥᱥᱚᱨ ᱫᱚ ᱟᱵᱚ ᱛᱤᱱᱟᱹᱜ ᱫᱤᱱᱮ ᱥᱤᱨᱡᱟᱹᱣ ᱠᱮᱫᱟ? ᱛᱤᱱᱟᱹᱜ ᱫᱤᱱᱮ ᱥᱤᱨᱡᱟᱹᱣ ᱠᱮᱫᱟ? ᱤᱥᱥᱚᱨ ᱛᱤᱱᱟᱹᱜ ᱫᱤᱱᱮ ᱥᱤᱨᱡᱟᱹᱣ ᱠᱮᱫᱟ? 6 ᱫᱤᱱ ᱥᱮ 7 ᱫᱤᱱ? 7 ᱫᱤᱱ᱾ 7 ᱫᱤᱱ ᱨᱮ 6 ᱫᱤᱱ ᱫᱚ ᱚᱠᱚᱭᱟᱜ ᱠᱟᱱᱟ? ᱚᱠᱚᱭᱟᱜ ᱠᱟᱱᱟ? ᱞᱟᱹᱭᱟᱵᱚᱱ᱾ 6 ᱫᱤᱱ, 6 ᱫᱤᱱ ᱫᱚ ᱚᱠᱚᱭᱟᱜ ᱠᱟᱱᱟ? ᱟᱵᱚᱣᱟᱜ ᱠᱟᱱᱟ᱾ 6 ᱫᱤᱱ ᱫᱚ ᱟᱵᱚᱣᱟᱜ ᱠᱟᱱᱟ᱾ ᱟᱨ 6 ᱫᱤᱱ ᱨᱮ ᱢᱮᱱᱮᱫ ᱠᱟᱱᱟ ᱡᱤᱥᱩ ᱢᱟᱹᱥᱤ, ᱟᱢ ᱡᱟᱦᱟᱱᱟᱜ ᱜᱮᱢ ᱠᱟᱹᱢᱤ ᱫᱟᱲᱮᱭᱟᱜ, ᱡᱟᱦᱟᱱᱟᱜ ᱜᱮᱢ ᱠᱟᱢᱟᱣ ᱫᱟᱲᱮᱭᱟᱜ, ᱢᱮᱱᱠᱷᱟᱱ ᱛᱤᱦᱤᱧ ᱥᱟᱛᱟᱜ ᱫᱤᱱ ᱫᱚ ᱚᱠᱚᱭ ᱞᱟᱹᱜᱤᱫ? ᱥᱟᱛᱟᱜ ᱫᱤᱱ ᱫᱚ ᱚᱠᱚᱭ ᱞᱟᱹᱜᱤᱫ? ᱤᱥᱥᱚᱨ ᱞᱟᱹᱜᱤᱫ᱾ ᱢᱮᱱᱠᱷᱟᱱ ᱚᱱᱟ ᱥᱟᱛᱟᱜ ᱫᱤᱱ ᱦᱚᱸ ᱟᱵᱚ ᱫᱚᱵᱚᱱ ᱪᱮᱠᱟᱭᱮᱫᱮ ᱠᱟᱱᱟ ᱵᱚᱱ? ᱪᱮᱠᱟᱭᱮᱫᱮᱭᱟ ᱵᱚᱱ? ᱨᱮᱡᱮ ᱠᱟᱱᱟ ᱵᱚᱱ ᱥᱮ ᱵᱟᱝ? ᱨᱮᱡᱮ ᱠᱟᱱᱟ ᱵᱚᱱ ᱥᱮ ᱵᱟᱝ? ᱨᱮᱡᱮ ᱠᱟᱱᱟ ᱵᱚᱱ᱾ ᱟᱫᱚ ᱟᱵᱚ ᱚᱠᱟ ᱥᱟᱛᱟᱜ ᱫᱤᱱ ᱦᱚᱸ ᱵᱚᱱ ᱨᱮᱡᱮ ᱠᱟᱱᱟ, ᱪᱮᱫᱟᱜ ᱡᱮ ᱚᱱᱟ ᱫᱤᱱ ᱫᱚ ᱤᱥᱥᱚᱨᱮ ᱢᱮᱱᱮᱫ ᱠᱟᱱᱟ, 6 ᱫᱤᱱ ᱤᱧᱤᱧ ᱮᱢᱟᱢ ᱠᱟᱱᱟ, ᱚᱱᱟᱨᱮ ᱠᱟᱹᱢᱤ ᱢᱮ, ᱠᱟᱢᱟᱣ ᱢᱮ, ᱡᱤᱛᱱᱟᱢ ᱠᱟᱢᱟ, ᱵᱮᱥ ᱠᱚ, ᱢᱮᱱᱠᱷᱟᱱ ᱥᱟᱛᱟᱜ ᱫᱤᱱ ᱨᱮᱫᱚ ᱤᱧ ᱚᱬᱦᱮᱧ ᱢᱮ, ᱤᱧ ᱥᱟᱨᱦᱟᱣᱤᱧ ᱢᱮ, ᱟᱨ ᱤᱧ ᱫᱚ ᱡᱟᱭᱡᱩᱜᱽ ᱦᱟᱹᱵᱤᱡ ᱟᱢᱤᱧ ᱵᱷᱚᱨᱟᱢᱟ, ᱢᱤᱢᱤᱫ ᱵᱷᱚᱨᱫᱟᱱ ᱛᱮ ᱤᱧ ᱫᱚᱧ ᱯᱮᱨᱮᱡ ᱠᱟᱢᱟ᱾ ᱢᱮᱱᱠᱷᱟᱱ ᱟᱢ ᱛᱤᱦᱤᱧ ᱚᱱᱟ ᱫᱤᱱ ᱦᱚᱸᱢ ᱨᱮᱡᱮ ᱠᱷᱟᱱ, ᱡᱟᱦᱟᱱ ᱯᱚᱨᱵᱷᱟᱵᱽ ᱵᱟᱝ ᱦᱩᱭᱩᱜ ᱛᱟᱵᱚᱱᱟ᱾ ᱮᱱᱛᱮ ᱡᱤᱥᱩ ᱠᱷᱨᱤᱥᱴᱮ ᱢᱮᱱᱮᱫ ᱠᱟᱱᱟ, ᱤᱧ ᱫᱚ ᱤᱥᱥᱚᱨᱟᱜ 10 ᱦᱩᱠᱩᱢ ᱥᱮ ᱟᱨᱦᱚᱸ ᱵᱚᱱ ᱛᱟᱲᱟᱢ ᱠᱮᱭᱟ ᱡᱮ ᱤᱥᱥᱚᱨᱟᱜ 10 ᱦᱩᱠᱩᱢ ᱢᱮᱱᱟᱜᱼᱟ ᱥᱮ ᱵᱟᱝ? ᱤᱥᱥᱚᱨᱟᱜ 10 ᱦᱩᱠᱩᱢ ᱨᱮ ᱛᱮᱥᱟᱨ ᱦᱩᱠᱩᱢ ᱨᱮ ᱢᱮᱱ ᱟᱠᱟᱫᱼᱟ, ᱯᱨᱚᱵᱷᱩᱣᱟᱜ ᱫᱤᱱ ᱫᱚ ᱥᱚᱱᱚᱛ ᱛᱮ ᱫᱚᱦᱚᱭᱟ ᱢᱮᱱᱛᱮ ᱪᱤᱠᱟᱹᱭ ᱢᱮ? ᱫᱤᱥᱟᱹᱭ ᱢᱮ ᱥᱮ ᱵᱟᱝ? ᱯᱨᱚᱵᱷᱩᱣᱟᱜ ᱫᱤᱱ ᱥᱚᱛ ᱮ ᱫᱚᱦᱚᱭᱟ ᱢᱮᱱᱛᱮ ᱫᱤᱥᱟᱹᱭ ᱢᱮ᱾ ᱢᱮᱱᱠᱷᱟᱱ ᱚᱱᱟ ᱫᱤᱱ ᱛᱚᱵᱮ ᱟᱵᱚ ᱫᱚ ᱩᱱᱤ ᱵᱚᱱ ᱨᱮᱡᱮ ᱠᱷᱟᱱ, ᱪᱤᱠᱟᱹᱛᱮ ᱩᱱᱤᱭᱟᱜ ᱫᱤᱱ ᱫᱚ ᱥᱚᱱᱚᱛ ᱵᱚᱱ ᱫᱚᱦᱚᱭᱟ? ᱥᱚᱱᱚᱛ ᱵᱚᱱ ᱫᱚᱦᱚ ᱫᱟᱲᱮᱭᱟᱜᱼᱟ? ᱮᱱᱛᱮ ᱟᱢ ᱢᱟ ᱚᱱᱟ ᱫᱤᱱ ᱢᱟ ᱵᱟᱢ ᱥᱟᱨᱦᱟᱣ ᱞᱮᱫᱮ, ᱵᱟᱢ ᱚᱡᱮ ᱞᱮᱫᱮ, ᱵᱟᱢ ᱪᱟᱞᱟᱣ ᱞᱮ᱾ ᱢᱮᱱᱠᱷᱟᱱ ᱛᱤᱱᱟᱹᱜ ᱦᱟᱯᱛᱟ ᱵᱷᱳᱨᱮᱢ ᱠᱟᱢᱟᱣ ᱠᱟᱜᱼᱟ, ᱚᱱᱟ ᱦᱚᱸ ᱚᱠᱟ ᱥᱮᱫ ᱪᱟᱞᱟᱜᱼᱟ, ᱚᱠᱟ ᱥᱮᱫ ᱵᱟᱝ ᱪᱟᱞᱟᱜᱼᱟ, ᱟᱫᱚᱢ ᱢᱮᱱᱟ ᱪᱮᱫ? ᱤᱱᱟᱹᱧ ᱠᱟᱢᱟᱣᱮᱫ, ᱚᱱᱟ ᱯᱚᱭᱥᱟ ᱚᱠᱟᱛᱮ ᱪᱟᱞᱟᱜ ᱠᱟᱱ ᱛᱤᱧ ᱵᱟᱝ? ᱟᱨ ᱚᱱᱟ ᱛᱮᱜᱮ ᱵᱟᱵᱚᱱ ᱠᱩᱞᱟᱹᱜ ᱠᱟᱱᱟ ᱟᱵᱚ ᱫᱚ᱾ ᱟᱨ ᱚᱱᱟᱛᱮ ᱥᱟᱹᱨᱤᱜᱮ ᱛᱮᱦᱮᱧ ᱟᱢ ᱧᱮᱞ ᱢᱮ, ᱥᱟᱯᱛᱟ 6 ᱫᱤᱱ ᱦᱟᱹᱵᱤᱡ ᱠᱟᱹᱢᱤ ᱢᱮ, ᱥᱟᱛᱟᱜ ᱫᱤᱱ ᱤᱥᱚᱨ ᱥᱟᱨᱦᱟᱣᱮᱢ, ᱤᱥᱚᱨ ᱥᱟᱨᱦᱟᱣᱮᱢ᱾ ᱟᱢ ᱡᱟ ᱠᱩᱪ ᱜᱮᱢ ᱠᱟᱢᱟᱣᱮᱫ ᱠᱟᱱ, ᱥᱮ ᱡᱟ ᱠᱩᱪ ᱜᱮ ᱢᱤᱫ ᱫᱤᱱ ᱵᱟᱨ ᱫᱤᱱᱮᱢ ᱠᱟᱢᱟᱣᱮᱫ ᱠᱟᱱ, ᱚᱱᱟ ᱯᱚᱭᱥᱟ ᱴᱟᱠᱟ ᱜᱮ ᱛᱟᱦᱮᱱ ᱛᱟᱢᱟ ᱥᱮ ᱫᱷᱚᱱ ᱫᱚᱣᱞᱚᱛ ᱜᱮ ᱛᱟᱦᱮᱱ ᱛᱟᱢᱟ, ᱢᱮᱱᱠᱷᱟᱱ ᱤᱥᱚᱨ ᱫᱚ ᱚᱱᱟ ᱜᱮ ᱵᱷᱚᱨ ᱛᱟᱢᱟ᱾ ᱮᱱᱛᱮ ᱟᱵᱚ ᱫᱚ ᱡᱤᱥᱩ ᱠᱷᱨᱤᱥᱴ ᱫᱚᱥᱚᱢ ᱚᱝᱥ ᱦᱚᱸ ᱵᱟᱵᱚᱱ ᱮᱢ ᱫᱟᱲᱮᱭᱟᱭ ᱠᱟᱱᱟ᱾ ᱮᱢ ᱫᱟᱵᱚᱱ? ᱛᱤᱱᱟᱹᱜ ᱦᱚᱲ ᱫᱚᱥᱚᱢ ᱚᱝᱥ ᱵᱚᱱ ᱮᱢ ᱫᱟ? ᱛᱤᱱᱟᱹᱜ ᱦᱚᱲ ᱵᱚᱱ ᱮᱢ ᱫᱟ? ᱛᱤ ᱵᱚᱱ ᱛᱩᱞᱟ ᱢᱟ᱾ ᱵᱟᱵᱚᱱ ᱮᱢ ᱫᱟ ᱥᱮ ᱵᱟᱝ? ᱢᱮᱱᱠᱷᱟᱱ ᱟᱢ ᱫᱚ 100 ᱴᱟᱠᱟᱢ ᱠᱟᱢᱟᱣᱮᱫ ᱠᱟᱱ ᱠᱷᱟᱡ, 10 ᱴᱟᱠᱟ ᱫᱚ ᱚᱠᱚᱭᱟᱜ ᱠᱟᱱᱟ? ᱡᱤᱥᱩ ᱠᱷᱨᱤᱥᱴᱟᱜ ᱠᱟᱱᱟ, ᱤᱥᱚᱨᱟᱜ ᱠᱟᱱᱟ, ᱥᱮ ᱵᱟᱝ? ᱪᱟᱣᱞᱮ ᱵᱟᱨ ᱯᱟᱹᱭᱮᱢ ᱫᱟᱠᱟᱭᱮᱫ ᱠᱟᱱ ᱠᱷᱟᱡ, ᱢᱤᱫ ᱪᱩᱯᱩᱫ ᱫᱚ ᱚᱠᱚᱭᱟᱜ ᱠᱟᱱᱟ? ᱡᱤᱥᱩ ᱠᱷᱨᱤᱥᱴᱟᱜ ᱠᱟᱱ ᱠᱷᱟᱡ᱾ ᱢᱮᱱᱠᱷᱟᱱ ᱫᱚᱦᱚᱭ ᱫᱟᱵᱚᱱ ᱫᱟᱠᱟ ᱠᱚ, ᱟᱵᱚ ᱜᱚᱜᱚ ᱡᱚᱱᱟ ᱠᱚ ᱫᱚᱦᱚᱭ ᱫᱟᱵᱚᱱ, ᱟᱹᱰᱤ ᱠᱚᱢ ᱦᱚᱲ ᱜᱮᱵᱚᱱ ᱫᱚᱦᱚᱭ ᱫᱟ ᱯᱟᱥᱮᱡ, ᱥᱮ ᱵᱟᱝ? ᱢᱮᱱᱠᱷᱟᱱ ᱟᱵᱚ ᱫᱚ ᱛᱤᱦᱤᱧ ᱠᱷᱚᱡ ᱵᱤᱛᱟᱹᱣᱟ ᱢᱟ ᱵᱤᱛᱟᱹᱣᱮᱱ, ᱢᱮᱱᱠᱷᱟᱱ ᱛᱤᱦᱤᱧ ᱠᱷᱚᱱ ᱟᱵᱚ ᱫᱚ ᱯᱚᱭᱥᱟ ᱴᱟᱠᱟ ᱥᱮ ᱫᱷᱚᱱ ᱫᱚᱣᱞᱚᱛ ᱛᱮ ᱵᱟᱵᱚᱱ ᱮᱢ ᱫᱟᱲᱮᱭᱟᱜ ᱠᱟᱱᱟ, ᱥᱚᱱᱟ ᱨᱩᱯᱟᱹ ᱛᱮ ᱵᱟᱵᱚᱱ ᱮᱢ ᱫᱟᱲᱮᱭᱟᱜ ᱠᱟᱱᱟ, ᱢᱮᱱᱠᱷᱟᱱ ᱚᱠᱟ ᱟᱵᱚ ᱵᱚᱱ ᱡᱚᱢᱮᱫ ᱠᱟᱱ, ᱚᱱᱟ ᱦᱤᱥᱟᱹ ᱠᱷᱚᱡ ᱜᱮ ᱢᱤᱫ ᱪᱩᱯᱩᱫ ᱫᱚ ᱚᱠᱚᱭ ᱞᱟᱹᱜᱤᱫ ᱵᱚᱱ ᱮᱢᱟ? ᱡᱤᱥᱩ ᱧᱩᱛᱩᱢ ᱛᱮᱵᱚᱱ ᱫᱚᱦᱚᱭᱟ᱾ ᱟᱨ ᱚᱱᱟ ᱫᱚ ᱛᱤᱥ ᱵᱚᱱ ᱤᱫᱤᱭᱟ? ᱟᱴᱷᱣᱟᱨ ᱫᱤᱱ, ᱥᱮ ᱵᱟᱝ? ᱟᱫᱚ ᱟᱢ ᱫᱚ ᱦᱟᱯᱛᱟ ᱨᱮ ᱚᱱᱟ ᱪᱩᱯᱩᱫ ᱪᱟᱣᱞᱮ ᱫᱚᱢ ᱪᱤᱠᱟᱹᱭᱟᱵᱚ? ᱤᱫᱤᱭᱟᱵᱚ᱾ ᱟᱨᱦᱚᱸ ᱡᱤᱥᱩ ᱠᱷᱨᱤᱥᱴ ᱫᱚ ᱟᱵᱚ ᱢᱤᱢᱤᱫ ᱠᱚ ᱵᱟᱹᱲᱛᱤ ᱵᱷᱚᱨ ᱟᱵᱚᱱᱟ᱾ ᱵᱷᱚᱨ ᱟᱵᱚᱱᱟᱭ ᱥᱮ ᱵᱟᱝ? ᱵᱷᱚᱨ ᱟᱵᱚᱱᱟᱭ᱾ ᱮᱱᱛᱮ ᱟᱢ ᱫᱚ ᱜᱚᱴᱟ ᱫᱤᱱᱮᱢ ᱠᱟᱹᱢᱤ ᱨᱮᱦᱚᱸ ᱠᱟᱹᱢᱤ ᱫᱚ ᱪᱤᱠᱟᱹᱜᱼᱟ? ᱵᱟᱝ ᱪᱟᱵᱟᱜ ᱛᱟᱵᱚᱱᱟ᱾ ᱟᱫᱚ ᱟᱫᱚ ᱚᱠᱚᱭ ᱡᱤᱥᱩ ᱠᱷᱨᱤᱥᱴ ᱛᱤᱱ ᱡᱚᱠᱷᱟᱡ ᱵᱚᱱ ᱥᱟᱨᱦᱟᱣᱮᱭᱟ, ᱟᱨ ᱚᱱᱟ ᱛᱮᱜᱮ ᱥᱟᱹᱨᱤᱜᱮ ᱟᱵᱚ ᱛᱟᱞᱟᱨᱮ ᱥᱟᱭᱛᱟᱱᱮ ᱦᱤᱡᱩᱜ ᱠᱟᱱᱟ ᱟᱨ ᱤᱛᱟᱹᱭ ᱮᱨ ᱟᱵᱚᱱ ᱠᱟᱱᱟ᱾ ᱮᱨ ᱟᱵᱚᱱ ᱠᱟᱱᱟᱭ ᱥᱮ ᱵᱟᱝ? ᱟᱨ ᱚᱱᱟ ᱛᱟᱞᱟ ᱨᱮᱜᱮ, ᱚᱱᱟ ᱛᱮᱜᱮ ᱟᱵᱚᱣᱟᱜ ᱟᱛᱢᱟ ᱨᱮ ᱨᱩᱣᱟᱹ ᱦᱟᱹᱥᱩ, ᱜᱷᱟᱨᱚᱸᱡᱽ ᱨᱮ ᱵᱮᱥᱩᱞᱩᱠ, ᱟᱭᱢᱟ ᱞᱮᱠᱟᱱᱟᱜ ᱚᱥᱟᱱᱛᱤ ᱛᱮ ᱪᱤᱠᱟᱹᱜ ᱠᱟᱱᱟ, ᱯᱮᱨᱮᱡᱚᱜ ᱠᱟᱱᱟ᱾ ᱮᱱᱛᱮ ᱟᱢ ᱫᱚ ᱤᱱᱟᱹ ᱛᱮᱜᱮ ᱵᱩᱡᱷᱟᱹᱣ ᱢᱮ, ᱥᱟᱭᱛᱟᱱ ᱟᱵᱚ ᱫᱚᱭ ᱥᱟᱞᱟ ᱵᱮᱱᱟᱣᱮᱫ ᱵᱚᱱᱟ᱾ ᱟᱨ ᱚᱱᱟ ᱛᱮᱜᱮ ᱜᱷᱟᱨᱚᱸᱡᱽ ᱨᱮ ᱵᱮᱥᱩᱞᱩᱠ ᱛᱟᱦᱮᱱ ᱠᱟᱱᱟ᱾ ᱜᱤᱫᱽᱨᱟᱹ ᱠᱚ ᱦᱩᱠᱩᱢ ᱵᱟᱠᱚ ᱟᱸᱡᱚᱢᱟ, ᱜᱤᱫᱽᱨᱟᱹ ᱠᱚ ᱟᱵᱚ ᱥᱚᱸᱜᱮ ᱵᱟᱠᱚ ᱛᱟᱦᱮᱱᱟ᱾ ᱚᱱᱟ ᱫᱚ ᱮᱠᱮᱱ ᱵᱟᱹᱲᱤᱡᱟᱜ ᱠᱟᱹᱢᱤ ᱠᱟᱱᱟ ᱥᱮ ᱵᱟᱝ? ᱵᱟᱹᱲᱤᱡᱟᱜ ᱠᱟᱹᱢᱤ ᱠᱟᱱᱟ ᱥᱮ ᱵᱟᱝ? ᱮᱱᱛᱮ ᱦᱩᱠᱩᱢ ᱵᱟᱭ ᱟᱸᱡᱚᱢ ᱠᱷᱟᱱ, ᱟᱭᱟᱜ ᱢᱚᱱ ᱢᱚᱨᱡᱤ ᱪᱟᱞᱟᱜ ᱠᱷᱟᱱ, ᱩᱱᱤ ᱫᱚ ᱵᱩᱡᱷᱟᱹᱣ ᱠᱟᱜ ᱢᱮ, ᱟᱢ ᱠᱷᱚᱱ ᱫᱚᱭ ᱪᱤᱠᱟᱹᱜ ᱠᱟᱱᱟ? ᱟᱞᱟᱜᱚᱜ ᱠᱟᱱᱟᱭ ᱥᱮ ᱵᱟᱝ? ᱟᱨ ᱚᱱᱟ ᱤᱭᱟᱹ ᱛᱮᱜᱮ ᱟᱵᱚ ᱫᱚ ᱛᱤᱦᱤᱧ ᱫᱩᱞᱟᱹᱲᱤᱭᱟᱹ ᱜᱚᱜᱚ ᱟᱨ ᱵᱟᱵᱟ ᱵᱚᱭᱦᱟ ᱠᱚ ᱛᱮ ᱥᱟᱹᱨᱤᱜᱮ ᱤᱥᱥᱚᱨ ᱫᱚ ᱡᱟᱣ ᱜᱮᱵᱚᱱ ᱫᱤᱥᱟᱹᱭᱟ᱾ ᱟᱴᱷᱣᱟᱨ ᱫᱤᱱ ᱡᱟᱣ ᱜᱮ ᱜᱤᱨᱡᱟᱹ ᱵᱚᱱ ᱪᱟᱞᱟᱜᱼᱟ᱾ ᱡᱮᱢᱚᱱ ᱜᱤᱨᱡᱟᱹ ᱵᱚᱱ ᱪᱟᱞᱟᱜ ᱛᱮ ᱟᱵᱚ ᱤᱥᱥᱚᱨᱟᱜ ᱫᱩᱞᱟᱹᱲ ᱵᱚᱱ ᱦᱟᱢᱮᱴ ᱫᱟᱲᱮᱭᱟᱜᱼᱟ᱾ ᱩᱱᱤᱭᱟᱜ ᱫᱩᱞᱟᱹᱲ ᱦᱟᱢᱮᱴ ᱠᱟᱛᱮ ᱜᱮ ᱟᱵᱚᱣᱟᱜ ᱜᱷᱟᱨᱚᱸᱡᱽ ᱨᱮ ᱥᱟᱱᱛᱤ ᱦᱩᱭᱩᱜᱼᱟ, ᱥᱩᱞᱩᱠ ᱦᱩᱭᱩᱜᱼᱟ᱾